ᱵᱟᱵᱟ ᱛᱤᱞᱠᱟᱹ ᱢᱟᱹᱡᱷᱤ ᱴᱷᱮᱱ ᱠᱷᱚᱱᱟᱜ, ᱥᱤᱫᱚ ᱠᱟᱹᱱᱦᱩ ᱪᱟᱸᱫᱽ ᱵᱷᱟᱭᱨᱳ, ᱪᱮ ᱱᱚᱛᱮ ᱵᱤᱨᱥᱟ ᱢᱩᱱᱰᱟ ᱴᱷᱮᱱ ᱠᱷᱚᱱᱟᱜ, ᱡᱟᱦᱟᱸ ᱛᱤᱥᱚᱜ ᱜᱮ ᱡᱩᱫᱤ ᱩᱱᱠᱩ ᱠᱚ ᱦᱟᱹᱲᱤ ᱦᱚᱪᱚ ᱟᱠᱟᱫ ᱠᱚᱣᱟ, ᱤᱱᱟᱹ ᱠᱷᱟᱱ ᱫᱚ ᱚᱠᱚᱭ ᱠᱟᱱᱟ ᱠᱚ? ᱟᱵᱚᱨᱮᱱ ᱦᱚᱲ ᱜᱮ, ᱟᱵᱚᱨᱮᱱ ᱦᱚᱲ ᱜᱮ᱾ ᱟᱨ ᱛᱮᱦᱮᱧ ᱡᱟᱦᱟᱸ ᱱᱚᱰᱮ ᱟᱵᱚ ᱠᱚ ᱛᱟᱞᱟᱨᱮ ᱱᱚᱜᱼᱚᱭ ᱟᱵᱚᱣᱟᱜ ᱡᱟᱦᱟᱸ ᱯᱩᱱᱟᱹᱭ ᱛᱷᱟᱱ ᱠᱚᱨᱮ ᱡᱟᱦᱟᱸ ᱮᱴᱠᱮᱴᱚᱬᱮ ᱥᱟᱢᱟᱝᱚᱜ ᱠᱟᱱᱟ, ᱚᱠᱚᱭ ᱤᱫᱤ ᱠᱟᱛᱮᱫ? ᱟᱵᱚᱨᱮᱱ ᱦᱚᱲ ᱜᱮ ᱱᱚᱣᱟ ᱨᱮᱱ ᱫᱚ ᱚᱥᱚᱞ ᱵᱟᱹᱭᱨᱤ ᱠᱟᱱᱟ ᱠᱚ᱾ ᱛᱮᱦᱮᱧ ᱡᱩᱫᱤ ᱢᱤᱫᱴᱟᱝ ᱩᱫᱟᱦᱚᱨᱚᱱ ᱞᱤᱧ ᱮᱢᱟ ᱵᱤᱱᱟ, ᱟᱹᱞᱤᱧ ᱞᱩᱜᱩᱵᱩᱨᱩ ᱨᱤᱱᱤᱡ ᱜᱚᱰᱮᱛ ᱠᱟᱱᱟᱞᱤᱧ, ᱞᱩᱜᱩᱵᱩᱨᱩ ᱨᱮ ᱢᱤᱫᱴᱟᱝ ᱢᱟᱨᱟᱝ ᱢᱚᱱᱫᱤᱨ ᱯᱮ ᱧᱮᱞ ᱧᱟᱢᱟ᱾ ᱚᱱᱟ ᱢᱚᱱᱫᱤᱨ ᱵᱮᱱᱟᱣ ᱦᱚᱪᱚ ᱨᱮᱫᱚ ᱚᱠᱚᱭᱟᱜ ᱠᱚ ᱠᱟᱱᱟ? ᱟᱵᱚᱨᱮᱱ ᱦᱚᱲ ᱠᱚᱜᱮ᱾ ᱟᱵᱚᱨᱮᱱ ᱦᱚᱲ ᱜᱮ ᱚᱸᱰᱮ ᱛᱤᱸᱜᱩ ᱠᱟᱛᱮᱫ, ᱟᱵᱚ ᱥᱟᱞᱟᱜ ᱜᱮ ᱛᱟᱯᱟᱢ ᱠᱟᱛᱮᱫ ᱩᱱᱠᱩ, ᱡᱩᱫᱤ ᱟᱵᱚ ᱚᱸᱰᱮ ᱪᱷᱟᱹᱛᱤᱠ ᱥᱟᱞᱟᱜ ᱵᱚ ᱛᱟᱯᱟᱢᱚᱜ ᱠᱟᱱᱟ, ᱮᱱᱠᱷᱟᱱ ᱟᱵᱚᱨᱮᱱ ᱦᱚᱲ ᱚᱸᱰᱮ ᱠᱚ ᱛᱤᱸᱜᱩᱱ ᱠᱟᱱᱟ᱾ ᱟᱨ ᱩᱱᱠᱩ ᱜᱮ ᱚᱥᱚᱞ ᱵᱟᱹᱭᱨᱤ ᱫᱚ, ᱟᱨ ᱚᱱᱠᱟ ᱠᱟᱛᱮ ᱛᱮᱦᱮᱧ ᱚᱸᱰᱮ ᱢᱚᱱᱫᱤᱨ ᱵᱮᱱᱟᱣ ᱟᱠᱟᱱᱟ᱾ ᱛᱮᱦᱮᱧ ᱱᱚᱜᱼᱚᱭ ᱡᱮ ᱡᱟᱦᱟᱸ ᱡᱮ ᱱᱚᱰᱮ ᱯᱟᱣᱟᱨ ᱯᱞᱟᱱᱴ ᱟᱹᱜᱩ ᱞᱟᱹᱜᱤᱫ ᱟᱡ ᱛᱮᱫᱚ ᱵᱟᱭ ᱦᱤᱡᱩᱜ ᱠᱟᱱᱟ, ᱟᱵᱚᱨᱮᱱ ᱦᱚᱲ ᱜᱮ ᱱᱚᱣᱟ ᱛᱟᱞᱟᱨᱮ ᱢᱮᱱᱟᱜ ᱟᱠᱟᱫ ᱠᱚᱣᱟ᱾ ᱚᱱᱠᱟᱱ ᱦᱚᱲ ᱠᱚ ᱟᱵᱚ ᱩᱨᱩᱢ ᱦᱩᱭᱩᱜᱼᱟ, ᱩᱱᱠᱩ ᱩᱨᱩᱢ ᱦᱩᱭᱩᱜᱼᱟ, ᱟᱨ ᱩᱱᱠᱩ ᱟᱵᱚᱣᱟᱜ ᱥᱚᱢᱟᱡᱽ ᱠᱷᱚᱱᱟᱜ ᱮᱠ ᱛᱚ ᱥᱟᱦᱟ ᱦᱩᱭᱩᱜᱼᱟ, ᱟᱨ ᱵᱟᱝᱠᱷᱟᱱ ᱩᱱᱠᱩᱣᱟᱜ ᱞᱤᱰᱟᱨᱥᱤᱯ ᱛᱮ ᱟᱵᱚ ᱵᱟᱝ ᱪᱟᱞᱟᱣ ᱦᱩᱭᱩᱜᱼᱟ, ᱩᱱᱠᱩᱣᱟᱜ ᱠᱟᱛᱷᱟ ᱛᱮ ᱵᱟᱝ ᱪᱟᱞᱟᱣ ᱦᱩᱭᱩᱜᱼᱟ, ᱛᱚᱵᱮ ᱮᱱᱟᱝ ᱟᱵᱚ ᱱᱚᱣᱟ ᱵᱚ ᱵᱟᱧᱪᱟᱣ ᱫᱟᱲᱮᱭᱟᱜᱼᱟ᱾ ᱟᱨ ᱱᱤᱛᱚᱜ ᱡᱟᱦᱟᱸ ᱞᱮᱠᱟ ᱟᱠᱚ ᱧᱮᱞ ᱵᱤᱱ, ᱟᱵᱚ ᱛᱟᱞᱟᱨᱮ ᱡᱩᱢᱤᱫ ᱚᱠᱚᱭ ᱠᱚ ᱪᱷᱤᱱ ᱪᱷᱤᱛᱩᱨ ᱠᱮᱜᱼᱟ, ᱩᱱᱠᱩ ᱡᱮ ᱟᱵᱚ ᱛᱟᱞᱟᱨᱮ ᱡᱟᱦᱟᱸ ᱜᱟᱸᱰᱟᱨ ᱢᱮᱱᱟᱜ ᱠᱚᱣᱟ ᱟᱵᱚᱨᱮᱱ, ᱩᱱᱠᱩ ᱜᱮ ᱟᱵᱚᱣᱟᱜ ᱱᱚᱣᱟ ᱡᱩᱢᱤᱫ ᱠᱚ ᱪᱷᱤᱱ ᱪᱷᱤᱛᱩᱨ ᱟᱠᱟᱫᱼᱟ᱾ ᱟᱨ ᱛᱮᱦᱮᱧ ᱡᱩᱢᱤᱫ ᱵᱟᱝᱛᱮ ᱛᱮᱦᱮᱧ ᱟᱵᱚ ᱠᱚ ᱛᱟᱞᱟᱨᱮ ᱱᱚᱝᱠᱟᱱ ᱮᱴᱠᱮᱴᱚᱬᱮ ᱥᱟᱢᱟᱝᱚᱜ